ᱥᱟᱨᱱᱟ ᱴᱩᱰᱮ ᱤᱭᱩᱴᱩᱵᱽ ᱪᱮᱱᱮᱞ ᱰᱤᱡᱤᱴᱟᱞ ᱟᱠᱷᱲᱟ ᱨᱮ ᱟᱯᱮ ᱥᱟᱱᱟᱢ ᱠᱚ᱾ ᱢᱮᱱᱠᱷᱟᱱ ᱫᱩᱠ ᱨᱮᱭᱟᱜ ᱠᱟᱛᱷᱟ, ᱤᱝᱨᱮᱡᱽ ᱥᱚᱨᱠᱟᱨ ᱱᱚᱣᱟ ᱦᱚᱲ ᱦᱚᱯᱚᱱᱟᱜ ᱦᱟᱨᱠᱮᱛ ᱥᱟᱥᱮᱛ ᱠᱟᱛᱷᱟ ᱵᱟᱭ ᱢᱟᱱᱟᱣ ᱵᱟᱛᱟᱣ ᱞᱟᱜᱼᱟ᱾ ᱟᱨᱦᱚᱸ ᱵᱮᱥᱠᱚᱢ ᱛᱟᱹᱦᱩ ᱠᱮ ᱛᱟᱹᱦᱩ ᱦᱟᱨᱠᱮᱛ ᱥᱟᱥᱮᱛ ᱮ ᱮᱢᱟᱫ ᱠᱚᱣᱟ᱾ ᱱᱚᱣᱟ ᱠᱟᱛᱷᱟ ᱟᱸᱡᱚᱢ ᱠᱟᱛᱮᱫ ᱥᱤᱫᱩ ᱟᱨ ᱠᱟᱹᱱᱦᱩ ᱫᱚ ᱟᱝᱜᱽᱨᱟ ᱥᱮᱸᱜᱮᱞ ᱩᱵ ᱟᱫ ᱠᱤᱱ ᱞᱮᱠᱟ ᱛᱟᱹᱦᱩ ᱠᱤᱱ ᱞᱚᱞᱚᱭᱮᱱᱟ ᱟᱨ ᱠᱤᱱ ᱢᱮᱱ ᱠᱮᱫᱟ, ᱠᱷᱟᱡᱽᱱᱟ ᱫᱚ ᱛᱤᱥ ᱦᱚᱸ ᱵᱟᱵᱚᱱ ᱮᱢᱟ, ᱡᱤᱵᱚᱱ ᱪᱟᱞᱟᱣ ᱜᱚᱫᱚᱜ ᱨᱮᱦᱚᱸ ᱟᱨ ᱜᱚᱡ ᱜᱚᱯᱚᱡ ᱞᱟᱹᱲᱦᱟᱹᱭ ᱦᱩᱭᱩᱜ ᱨᱮᱦᱚᱸ ᱥᱩᱫ ᱫᱚ ᱵᱟᱵᱚ ᱯᱮᱨᱮᱡᱟ᱾ ᱱᱚᱣᱟ ᱠᱟᱛᱷᱟ ᱟᱸᱡᱚᱢ ᱠᱟᱛᱮᱫ ᱤᱝᱨᱮᱡᱽ ᱥᱚᱨᱠᱟᱨ ᱫᱚ ᱢᱩᱬᱩᱛ ᱦᱚᱲ ᱥᱟᱵ ᱞᱟᱹᱜᱤᱫ ᱥᱤᱯᱟᱹᱦᱤ ᱠᱚᱭ ᱠᱩᱞ ᱠᱮᱫ ᱠᱚᱣᱟ ᱟᱨ 30 ᱡᱩᱱ 1855 ᱥᱟᱞ ᱨᱮ ᱥᱤᱫᱩ ᱠᱟᱹᱱᱦᱩ ᱦᱩᱞ ᱫᱤᱥᱚᱢ ᱡᱟᱠᱟᱛ ᱨᱮ ᱥᱟᱞᱜᱟᱣ ᱮᱱᱟ᱾ ᱟᱹᱰᱤ ᱟᱹᱰᱤ ᱦᱚᱲ ᱠᱚ ᱜᱚᱡ ᱮᱱᱟ ᱟᱨ ᱰᱷᱮᱨ ᱠᱟᱭᱛᱮ ᱥᱟᱦᱮᱵᱽ ᱦᱚᱯᱚᱱ ᱠᱚ ᱦᱚᱲ ᱦᱚᱯᱚᱱ ᱴᱷᱮᱱ ᱠᱚ ᱜᱚᱡ ᱚᱪᱚᱭᱮᱱᱟ᱾ ᱢᱟᱭᱟᱝ ᱨᱮᱭᱟᱜ ᱜᱟᱰᱟ ᱞᱤᱸᱜᱤᱭᱮᱱᱟ᱾ ᱱᱚᱣᱟ ᱞᱟᱹᱲᱦᱟᱹᱭ ᱨᱮ ᱥᱟᱦᱮᱵᱽ ᱠᱚ ᱵᱟᱝ ᱠᱚ ᱫᱟᱲᱮ ᱞᱮᱱᱟ᱾ ᱚᱱᱟᱛᱮ ᱥᱟᱦᱮᱵᱽ ᱥᱚᱨᱠᱟᱨ ᱫᱚᱭ ᱯᱟᱹᱪᱷᱞᱟᱹᱭᱮᱱᱟ ᱟᱨ ᱱᱩᱠᱩ ᱦᱚᱲ ᱦᱚᱯᱚᱱ ᱠᱚ ᱞᱚᱵᱽ ᱞᱟᱞᱚᱪ ᱮᱢ ᱠᱟᱛᱮᱫ ᱟᱡᱟᱜ ᱯᱷᱟᱹᱫᱽ ᱨᱮ ᱥᱤᱯᱟᱹᱦᱤ ᱠᱚᱭ ᱵᱷᱟᱨᱛᱤ ᱠᱮᱫ ᱠᱚᱣᱟ᱾ ᱟᱨ ᱡᱟᱦᱟᱸ ᱚᱠᱛᱚ ᱥᱟᱸᱜᱮᱭᱮᱱᱟ ᱠᱚ, ᱮᱱᱠᱷᱟᱱ ᱫᱚᱦᱲᱟ ᱛᱮ ᱟᱨᱦᱚᱸ ᱱᱩᱠᱩ ᱦᱚᱲ ᱦᱚᱯᱚᱱ ᱪᱮᱛᱟᱱ ᱨᱮ ᱛᱩᱯᱩᱫ ᱛᱟᱯᱟᱝ ᱮ ᱮᱦᱚᱵ ᱠᱮᱜᱼᱟ᱾ ᱚᱱᱟ ᱛᱩᱯᱩᱫ ᱛᱟᱯᱟᱝ ᱨᱮᱫᱚ ᱪᱟᱸᱫᱽ ᱟᱨ ᱠᱟᱹᱱᱦᱩ ᱠᱤᱱ ᱜᱚᱡ ᱚᱪᱚᱭᱮᱱᱟ ᱟᱨ ᱥᱤᱫᱩ ᱜᱷᱟᱹᱞ ᱠᱟᱛᱮᱫ ᱵᱩᱨᱩ ᱨᱮ ᱪᱩᱠᱩᱭᱮᱱᱟ ᱟᱨ ᱚᱱᱟ ᱵᱩᱨᱩ ᱠᱷᱚᱱᱟᱜ ᱜᱮ ᱜᱷᱟᱹᱞ ᱥᱟᱶᱛᱮ ᱟᱹᱰᱤ ᱫᱤᱱ ᱩᱱᱠᱩ ᱥᱟᱦᱮᱵᱽ ᱥᱚᱨᱠᱟᱨ ᱥᱟᱞᱟᱜ ᱮ ᱞᱟᱹᱲᱦᱟᱹᱭᱮᱱᱟ᱾ 27/7/1855 ᱥᱟᱞ ᱵᱤᱨᱫᱟᱣᱟᱱ ᱞᱟᱹᱲᱦᱟᱹᱭ ᱨᱮ ᱤᱝᱨᱮᱡᱽ ᱠᱚᱠᱚ ᱦᱟᱨᱟᱣ ᱮᱱᱟ᱾ ᱤᱱᱟᱹ ᱛᱟᱭᱚᱢ 19/8/1855 ᱥᱟᱞ ᱨᱮ ᱥᱤᱫᱩ ᱠᱚ ᱥᱟᱵ ᱠᱮᱫᱮᱭᱟ᱾ 5/12/1855 ᱥᱟᱞ ᱨᱮ ᱥᱤᱫᱩ ᱠᱚ ᱯᱷᱟᱸᱥᱤ ᱠᱮᱫᱮᱭᱟ᱾ 20/12/1855 ᱥᱟᱞ ᱨᱮ ᱠᱟᱹᱱᱦᱩ ᱦᱚᱸ ᱠᱚ ᱯᱷᱟᱸᱥᱤ ᱜᱚᱡ ᱠᱮᱫᱮᱭᱟ᱾ ᱮᱱᱠᱷᱟᱱ ᱮᱠᱞᱟᱭ ᱥᱟᱨᱮᱡ ᱮᱱᱟ ᱵᱷᱟᱭᱨᱳ᱾ ᱵᱷᱟᱭᱨᱳ ᱩᱱᱠᱩ ᱥᱟᱦᱮᱵᱽ ᱠᱚᱣᱟᱜ ᱤᱝᱨᱮᱡᱽ ᱥᱚᱨᱠᱟᱨᱟᱜ ᱜᱚᱵᱚᱞ ᱵᱟᱭ ᱵᱟᱛᱟᱣ ᱞᱟᱜᱼᱟ᱾ ᱟᱹᱛᱩ ᱫᱤᱥᱚᱢ ᱦᱚᱲ ᱡᱟᱹᱛᱤ ᱠᱷᱟᱹᱛᱤᱨ, ᱫᱤᱥᱚᱢ ᱠᱷᱟᱹᱛᱤᱨ ᱟᱹᱯᱱᱟᱹᱨᱚᱜ ᱠᱚ ᱠᱮᱫᱟ᱾ ᱥᱚᱨᱠᱟᱨ ᱯᱟᱦᱴᱟ ᱥᱮᱱ ᱠᱷᱚᱱ ᱱᱚᱣᱟ ᱠᱷᱚᱵᱚᱨ ᱟᱸᱡᱚᱢ ᱠᱟᱛᱮ ᱦᱚᱲ ᱦᱚᱯᱚᱱ ᱠᱚ ᱟᱹᱰᱤ ᱟᱹᱰᱤ ᱠᱚ ᱨᱟᱹᱥᱠᱟᱹᱭᱮᱱᱟ᱾ ᱦᱚᱲ ᱦᱚᱯᱚᱱ ᱧᱮᱞ ᱞᱟᱹᱜᱤᱫ, ᱵᱩᱜᱤ ᱵᱟᱹᱲᱤᱡ ᱧᱮᱞ ᱞᱟᱹᱜᱤᱫ ᱥᱚᱨᱠᱟᱨ ᱯᱟᱦᱴᱟ ᱥᱮᱱ ᱠᱷᱚᱱᱟᱜ ᱠᱚᱢᱤᱥᱚᱱᱟᱨ ᱠᱚᱦᱚᱸᱭ ᱫᱚᱦᱚ ᱠᱮᱫ ᱠᱚᱣᱟ᱾ ᱥᱟᱹᱨᱤᱜᱮ ᱥᱤᱫᱚ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱟᱵᱚ ᱛᱟᱞᱟᱨᱮ ᱱᱤᱛᱚᱜ ᱵᱟᱹᱱᱩᱜ ᱠᱚ ᱨᱮᱦᱚᱸ, ᱱᱩᱭ ᱠᱷᱮᱨᱣᱟᱲ ᱥᱟᱶᱛᱟ ᱡᱟᱭᱡᱩᱜᱽ ᱡᱤᱣᱤᱫ ᱫᱚᱦᱚ ᱠᱚ ᱞᱟᱹᱜᱤᱫ ᱦᱟᱨ ᱥᱟᱞ ᱥᱤᱫᱩ ᱠᱟᱹᱱᱦᱩ ᱦᱩᱞ ᱢᱟᱦᱟ ᱵᱚ ᱢᱟᱱᱟᱣ ᱮᱫᱟ᱾ ᱥᱤᱫᱩᱣᱟᱜ ᱡᱟᱱᱟᱢ ᱢᱟᱦᱟ ᱫᱚ 1825 ᱥᱟᱞ ᱠᱟᱱᱟ ᱟᱨ ᱠᱟᱹᱱᱦᱩᱣᱟᱜ ᱡᱟᱱᱟᱢ ᱢᱟᱦᱟ ᱫᱚ 1828 ᱥᱟᱞ ᱠᱟᱱᱟ᱾ ᱱᱩᱠᱤᱱ ᱨᱤᱱ ᱵᱟᱨᱭᱟ ᱵᱚᱭᱦᱟ ᱠᱤᱱ ᱛᱟᱦᱮᱸ ᱠᱟᱱᱟ, ᱪᱟᱸᱫᱽ ᱟᱨ ᱵᱷᱟᱭᱨᱳ, ᱟᱨ ᱩᱱᱠᱤᱱ ᱨᱤᱱ ᱵᱟᱨᱭᱟ ᱠᱩᱲᱤ ᱵᱚᱭᱦᱟ ᱦᱚᱸᱠᱤᱱ ᱛᱟᱦᱮᱸ ᱠᱟᱱᱟ, ᱯᱷᱩᱞᱳ ᱟᱨ ᱡᱷᱟᱱᱳ᱾ ᱱᱩᱠᱩᱭᱤᱡ ᱵᱟᱵᱟᱣᱟᱜ ᱧᱩᱛᱩᱢ ᱫᱚ ᱪᱩᱱᱩ ᱢᱩᱨᱢᱩ ᱟᱨ ᱜᱚᱜᱚ ᱟᱭᱳᱣᱟᱜ ᱧᱩᱛᱩᱢ ᱫᱚ ᱥᱩᱜᱤ ᱢᱩᱨᱢᱩ᱾ ᱟᱹᱛᱩ ᱫᱤᱥᱚᱢ ᱛᱟᱠᱚ ᱫᱚ ᱵᱷᱚᱜᱽᱱᱟᱰᱤ, ᱡᱟᱦᱟᱸ ᱡᱮ ᱵᱤᱦᱟᱨ ᱯᱚᱱᱚᱛ ᱨᱮᱭᱟᱜ ᱥᱟᱱᱛᱟᱞ ᱯᱟᱨᱜᱟᱱᱟ ᱯᱤᱲ ᱫᱚ ᱠᱩᱪᱩᱝ ᱯᱤᱲ ᱠᱟᱱᱟ᱾ ᱥᱤᱫᱚ ᱟᱨ ᱠᱟᱹᱱᱦᱩ ᱫᱚ ᱵᱚᱸᱜᱟ ᱵᱩᱨᱩ ᱥᱮᱵᱟ ᱦᱚᱲ ᱠᱟᱱ ᱜᱮᱭᱟ ᱠᱤᱱ᱾ ᱟᱵᱚ ᱥᱚᱢᱟᱡᱽ ᱨᱮᱱᱟᱜ ᱡᱟᱦᱮᱨ ᱜᱟᱲ ᱨᱮᱱ ᱵᱚᱸᱜᱟ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱵᱚᱸᱜᱟ ᱠᱚᱠᱤᱱ ᱥᱮᱵᱟ ᱞᱟᱫ ᱠᱚᱣᱟ᱾ ᱩᱱᱠᱩᱣᱟᱜ ᱛᱷᱩᱢ ᱫᱟᱲᱮ ᱛᱮᱜᱮ ᱱᱚᱝᱠᱟᱱ ᱫᱟᱲᱮ ᱫᱚ ᱟᱹᱠᱤᱱᱟᱜ ᱦᱚᱲᱢᱚ ᱨᱮ ᱥᱟᱨᱥᱟᱣ ᱞᱮᱱ ᱛᱟᱦᱮᱸᱫ᱾ ᱥᱤᱫᱩ ᱠᱟᱹᱱᱦᱩ ᱦᱩᱞ ᱫᱟᱲᱮ ᱧᱮᱞᱛᱮ ᱤᱝᱨᱮᱡᱽ ᱥᱚᱨᱠᱟᱨ ᱢᱤᱫ ᱫᱤᱥᱚᱢᱮ ᱮᱢᱟᱫ ᱠᱚᱣᱟ, ᱡᱟᱦᱟᱸ ᱨᱮᱜᱮ ᱚᱱᱟ ᱨᱮᱭᱟᱜ ᱧᱩᱛᱩᱢ ᱫᱚ ᱥᱟᱱᱛᱟᱞ ᱯᱟᱨᱜᱟᱱᱟ, ᱱᱤᱛᱚᱜ ᱡᱟᱦᱟᱸ ᱡᱷᱟᱲᱠᱷᱚᱸᱰ ᱨᱟᱡᱽ ᱨᱮᱭᱟᱜ ᱢᱤᱫ ᱯᱨᱚᱢᱚᱱᱰᱚᱞ ᱠᱟᱱᱟ᱾ ᱤᱝᱨᱮᱡᱽ ᱥᱚᱨᱠᱟᱨ ᱦᱩᱞ ᱫᱟᱢᱟᱱ ᱞᱟᱹᱜᱤᱫ ᱢᱤᱫ ᱢᱟᱨᱥᱟᱞ ᱞᱚ ᱚᱨᱰᱟᱨ ᱮ ᱞᱟᱹᱜᱩ ᱞᱮᱫᱟ᱾ ᱚᱱᱟ ᱫᱚ 8/1/1856 ᱥᱟᱞ ᱨᱮ ᱚᱪᱚᱜ ᱜᱤᱰᱤ ᱠᱮᱫᱟ᱾ 23/2/1856 ᱥᱟᱞ ᱨᱮ ᱱᱤᱭᱩᱡᱽ ᱞᱚᱱᱰᱚᱱ ᱨᱮ ᱥᱤᱫᱷᱩ ᱢᱩᱨᱢᱩᱣᱟᱜ ᱢᱩᱴᱷᱟᱹᱱ ᱠᱤᱱ ᱪᱷᱟᱯᱟ ᱥᱚᱫᱚᱨ ᱞᱮᱫᱟ᱾ ᱥᱟᱱᱟᱢ ᱟᱹᱫᱤᱢ ᱠᱚᱴᱷᱮᱱ ᱱᱮᱦᱚᱨ, ᱦᱩᱞ ᱢᱟᱦᱟ ᱫᱚ ᱦᱟᱨ ᱥᱟᱞ ᱵᱚ ᱢᱟᱱᱟᱣ ᱢᱟ ᱟᱨ ᱱᱟᱦᱟᱪᱟᱨ ᱫᱚ ᱟᱞᱚ ᱵᱚ ᱵᱟᱛᱟᱣ ᱢᱟ᱾ ᱚᱠᱛᱚ ᱦᱤᱡᱩᱜ ᱠᱷᱟᱱ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱞᱮᱠᱟ ᱛᱩᱯᱩᱫ ᱛᱟᱯᱟᱢ ᱨᱮᱫᱚ ᱟᱞᱚ ᱵᱚ ᱯᱟᱹᱪᱷᱟᱹ ᱠᱚᱜ ᱢᱟ᱾ ᱥᱤᱫᱩ ᱠᱟᱹᱱᱦᱩ ᱪᱟᱸᱫᱽ ᱵᱷᱟᱭᱨᱳ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱪᱟᱸᱫᱽ ᱵᱷᱟᱭᱨᱳ ᱡᱟᱭ ᱦᱤᱱᱫ, ᱡᱟᱭ ᱦᱤᱱᱫ᱾ ᱪᱤᱨᱜᱟᱹᱞ, ᱪᱤᱨᱜᱟᱹᱞᱚᱜ ᱯᱮ ᱟᱹᱫᱤᱢᱤ ᱠᱷᱮᱨᱣᱟᱲ᱾ ᱪᱤᱨᱜᱟᱹᱞ, ᱪᱤᱨᱜᱟᱹᱞᱚᱜ ᱯᱮ ᱟᱹᱫᱤᱢᱤ ᱠᱷᱮᱨᱣᱟᱲ᱾ ᱫᱷᱤᱨᱤ ᱫᱚᱞᱟᱱ ᱫᱷᱟᱥᱟᱣᱮᱱ ᱪᱤᱨᱩ ᱪᱟᱢᱯᱟ ᱜᱟᱲ᱾ ᱫᱷᱤᱨᱤ ᱫᱚᱞᱟᱱ ᱫᱷᱟᱥᱟᱣᱮᱱ ᱪᱤᱨᱩ ᱪᱟᱢᱯᱟ ᱜᱟᱲ᱾ ᱟᱵᱚ ᱥᱟᱶᱛᱟ ᱨᱮᱱᱟᱜ ᱟᱹᱨᱤᱪᱟᱹᱞᱤ, ᱞᱟᱭ ᱞᱟᱠᱪᱟᱨ, ᱫᱷᱚᱨᱚᱢ, ᱵᱚᱸᱜᱟ ᱵᱩᱨᱩ, ᱚᱞ ᱪᱤᱠᱤ ᱥᱟᱛᱟᱢ ᱤᱫᱤ ᱠᱟᱛᱮᱫ ᱵᱷᱤᱰᱤᱭᱳ ᱠᱚ ᱧᱮᱞ ᱥᱟᱱᱟ ᱵᱚᱱ ᱠᱷᱟᱱ, ᱱᱚᱣᱟ ᱥᱟᱨᱱᱟ ᱴᱩᱰᱮ ᱭᱩᱴᱩᱵᱽ ᱪᱮᱱᱮᱞ ᱥᱟᱵᱥᱠᱨᱟᱭᱤᱵᱽ ᱛᱟᱵᱚᱱ ᱯᱮ ᱟᱨ ᱚᱱᱟ ᱥᱩᱨ ᱨᱮ ᱢᱮᱱᱟᱜ ᱜᱷᱟᱱᱴᱤ ᱵᱚᱴᱚᱢ ᱦᱚᱸ ᱚᱛᱟ ᱛᱟᱨᱟᱭ ᱯᱮ, ᱡᱮᱢᱚᱱ ᱯᱩᱭᱞᱩ ᱨᱮ ᱱᱚᱝᱠᱟᱱ ᱵᱷᱤᱰᱤᱭᱳ ᱠᱚᱵᱚᱱ ᱧᱟᱢ ᱢᱟ᱾ ᱫᱮᱥ ᱫᱤᱥᱚᱢ ᱠᱚ ᱨᱮᱭᱟᱜ ᱠᱷᱚᱵᱚᱨ ᱠᱚ ᱥᱟᱱᱛᱟᱲᱤ ᱛᱮ ᱵᱟᱲᱟᱭ ᱞᱟᱹᱜᱤᱫ ᱛᱮ ᱥᱟᱨᱱᱟ ᱴᱩᱰᱮ ᱭᱩᱴᱤᱭᱩᱵᱽ ᱪᱮᱱᱮᱞ ᱥᱟᱵᱥᱠᱨᱟᱭᱤᱵᱽ ᱛᱟᱵᱚᱱ ᱯᱮ ᱟᱨ ᱚᱱᱟ ᱥᱩᱨ ᱨᱮ ᱢᱮᱱᱟᱜ ᱜᱷᱩᱱᱴᱤ ᱵᱚᱴᱚᱱ ᱦᱚᱸ ᱚᱛᱟ ᱛᱟᱨᱟᱭ ᱯᱮ, ᱡᱟᱛᱮ ᱱᱚᱝᱠᱟᱱ ᱵᱷᱤᱰᱤᱭᱳ ᱠᱚ ᱯᱩᱭᱞᱩ ᱨᱮ ᱧᱟᱢ ᱛᱟᱵᱚᱱ ᱯᱮ᱾